ᱡᱟᱱᱟᱢ ᱟᱲᱟᱝ ᱜᱮ ᱠᱷᱮᱨᱣᱟᱲ ᱟᱲᱟᱝ ᱫᱚ, ᱡᱟᱦᱟᱸ ᱫᱚᱠᱚ ᱢᱮᱱᱟ ᱥᱟᱱᱛᱟᱲᱤ ᱵᱷᱟᱥᱟ᱾ ᱢᱟᱱᱮ ᱥᱟᱱᱛᱟᱲᱤ ᱨᱚᱲ ᱵᱩᱡᱷᱟᱹᱜ ᱠᱟᱱ ᱥᱟᱱᱟᱢ ᱟᱹᱫᱤᱵᱟᱹᱥᱤ ᱵᱚᱭᱦᱟ ᱟᱨ ᱵᱩᱦᱤᱱ ᱠᱚᱴᱷᱮᱱ ᱟᱹᱞᱤᱧ ᱨᱟᱭᱢᱚᱛᱤ ᱥᱚᱨᱮᱱ ᱯᱟᱥᱴᱟ ᱥᱮᱫ ᱠᱷᱚᱱ ᱥᱟᱭ ᱥᱟᱭ ᱡᱚᱦᱟᱨ᱾ ᱟᱹᱰᱤ ᱫᱤᱱ ᱨᱮᱞᱟᱣ ᱯᱟᱨᱚᱢᱮᱱᱟ᱾ ᱨᱮᱰ ᱟᱭᱤᱡ ᱯᱷᱤᱞᱢᱥ ᱢᱤᱫ ᱭᱩᱴᱩᱵᱽ ᱪᱮᱱᱮᱞ ᱵᱚᱱᱫ ᱛᱟᱦᱮᱸ ᱠᱟᱱᱟ᱾ ᱚᱱᱟ ᱨᱮᱭᱟᱜ ᱠᱟᱨᱚᱱ ᱟᱹᱰᱤ ᱰᱷᱮᱨ ᱮᱴᱠᱮᱴᱚᱬᱮ ᱟᱨ ᱡᱟᱸᱜᱮ ᱫᱟᱨᱟᱢ, ᱚᱱᱟ ᱥᱟᱶᱛᱮ ᱟᱹᱰᱤ ᱰᱷᱮᱨ ᱫᱩᱠ ᱨᱮᱭᱟᱜ ᱰᱷᱚᱰᱟ ᱫᱚᱱ ᱯᱟᱨᱚᱢ ᱠᱟᱛᱮ ᱛᱮᱦᱮᱧ ᱠᱷᱚᱱ ᱨᱮᱜᱩᱞᱟᱨ ᱯᱨᱳᱜᱨᱟᱢ ᱟᱲᱟᱜᱟᱭ ᱢᱮᱱᱛᱮ ᱠᱩᱠᱢᱩ ᱥᱟᱡᱟᱣ ᱥᱟᱯᱲᱟᱣ ᱟᱠᱟᱫᱼᱟᱭ᱾ ᱵᱚᱭᱦᱟ ᱟᱨ ᱵᱩᱦᱤᱱ ᱠᱚ, ᱱᱚᱣᱟ ᱨᱮᱰ ᱟᱭᱤᱡ ᱯᱷᱤᱞᱢᱥ ᱫᱚ 2012 ᱨᱮ ᱩᱰᱷᱟᱹᱣ ᱥᱟᱹᱜᱩᱱ ᱞᱮᱱᱟ᱾ ᱵᱟᱨ ᱥᱮᱨᱢᱟ ᱯᱚᱨᱮ 2014 ᱨᱮ ᱢᱟᱲᱟᱝᱟᱜ ᱨᱮᱰ ᱟᱭᱤᱡ ᱪᱮᱱᱮᱞ ᱠᱤᱪᱷᱩ ᱨᱚᱠᱚᱢ ᱯᱨᱚᱵᱞᱮᱢ ᱤᱫᱤᱛᱮ ᱵᱚᱱᱫ ᱞᱮᱱᱟ᱾ ᱟᱨᱦᱚᱸ 2014 ᱨᱮ ᱱᱟᱣᱟ ᱨᱩᱯ ᱛᱮ ᱨᱮᱰ ᱟᱭᱤᱡ ᱯᱷᱤᱞᱢᱥ ᱥᱤᱨᱡᱚᱱ ᱨᱩᱣᱟᱹᱲ ᱮᱱᱟ᱾ ᱤᱠᱷᱟᱹᱱ ᱟᱯᱮ ᱠᱚᱴᱷᱮᱱ ᱨᱮᱜᱩᱞᱟᱨ ᱯᱨᱳᱜᱨᱟᱢ ᱵᱟᱭ ᱥᱚᱫᱚᱨ ᱫᱟᱲᱮᱭᱟᱫᱟ᱾ ᱟᱫᱚ ᱛᱮᱦᱮᱧ ᱠᱷᱚᱱ ᱱᱟᱣᱟ ᱫᱩᱯᱲᱩᱵ, ᱱᱟᱣᱟ ᱜᱟᱞᱚᱪ ᱟᱨ ᱱᱟᱣᱟ ᱠᱤᱨᱟᱹ ᱫᱚᱦᱚ ᱠᱟᱛᱮ ᱟᱨ ᱫᱚᱦᱲᱟ ᱨᱮᱜᱩᱞᱟᱨ ᱯᱨᱳᱜᱨᱟᱢ ᱥᱚᱫᱚᱨ ᱵᱟᱠᱷᱨᱟ ᱰᱟᱸᱰᱟᱭ ᱯᱟᱴᱷᱮ ᱠᱮᱴᱮᱡ ᱟᱠᱟᱱᱟ᱾ ᱟᱫᱚ ᱱᱩᱱᱟᱹᱝ ᱫᱤᱱ ᱯᱨᱳᱜᱨᱟᱢ ᱵᱟᱭ ᱥᱚᱫᱚᱨ ᱞᱟᱫ ᱠᱷᱟᱹᱛᱤᱨ ᱛᱮ ᱱᱩᱭ ᱨᱮᱰ ᱟᱭᱤᱡ ᱯᱷᱤᱞᱢᱥ ᱟᱯᱮ ᱠᱚᱴᱷᱮᱱ ᱤᱠᱟᱹᱭ ᱟᱥᱚᱜ ᱠᱟᱱᱟ᱾ ᱨᱮᱜᱩᱞᱟᱨ ᱯᱨᱳᱜᱨᱟᱢ ᱟᱲᱟᱜ ᱢᱟᱲᱟᱝ ᱨᱮ ᱟᱯᱮ ᱠᱚᱴᱷᱮᱱ ᱨᱮᱰ ᱟᱭᱤᱡ ᱯᱷᱤᱞᱢᱥ ᱨᱮᱭᱟᱜ ᱠᱩᱠᱢᱩ ᱪᱮᱫ ᱠᱟᱱᱟ, ᱚᱱᱟ ᱜᱮᱞᱤᱧ ᱞᱟᱹᱭ ᱥᱚᱫᱚᱨᱮᱜᱼᱟ᱾ ᱨᱮᱰ ᱟᱭᱤᱡ ᱯᱷᱤᱞᱢᱥ ᱟᱯᱮ ᱠᱚᱴᱷᱮᱱ ᱯᱮ ᱯᱨᱚᱠᱟᱨᱟᱜ ᱯᱨᱳᱜᱨᱟᱢ ᱟᱨ ᱵᱟᱝ ᱠᱷᱮᱞᱳᱰ ᱩᱫᱩᱜ ᱥᱚᱫᱚᱨᱟᱭ᱾ ᱱᱚᱢᱵᱚᱨ 1 ᱨᱮ ᱦᱮᱞᱛᱷ ᱰᱤᱥᱠᱟᱥᱚᱱ ᱨᱮ ᱱᱤᱨᱚᱲ ᱡᱤᱣᱤ᱾ ᱱᱚᱢᱵᱚᱨ 1 ᱨᱮ ᱦᱮᱞᱛᱷ ᱰᱤᱥᱠᱟᱥᱚᱱ ᱨᱮ, ᱱᱚᱣᱟ ᱱᱤᱨᱚᱲ ᱡᱤᱣᱤ ᱨᱮ ᱟᱵᱚ ᱢᱟᱱᱣᱟ ᱚᱠᱟ ᱞᱮᱠᱟ ᱦᱚᱲᱢᱚ ᱡᱤᱣᱤ ᱵᱚᱱ ᱡᱚᱛᱚᱱ ᱫᱚᱦᱚᱭᱟ ᱟᱨ ᱵᱟᱝ ᱟᱡᱟᱨ ᱵᱮᱢᱟᱨ ᱠᱷᱚᱱ ᱵᱚᱱ ᱵᱟᱧᱪᱟᱣ ᱠᱚᱜᱼᱟ, ᱢᱤᱫ ᱱᱤᱨᱚᱲ ᱡᱤᱣᱤ ᱵᱚᱱ ᱠᱷᱟᱸᱰᱟᱣᱟ, ᱚᱱᱟ ᱨᱮᱭᱟᱜ ᱵᱟᱠᱷᱮᱬ ᱦᱩᱭᱩᱜᱼᱟ᱾ ᱦᱚᱲᱢᱚ ᱡᱤᱣᱤ ᱴᱷᱤᱠ ᱛᱟᱦᱮᱸ ᱞᱮᱱᱠᱷᱟᱱ, ᱦᱚᱲᱢᱚ ᱡᱤᱣᱤ ᱴᱷᱤᱠ ᱛᱟᱦᱮᱸ ᱞᱮᱱᱠᱷᱟᱱ ᱢᱚᱱᱮ ᱨᱮ ᱮᱱᱮᱡ ᱥᱮᱨᱮᱧ ᱥᱟᱨᱥᱟᱣᱜᱼᱟ᱾ ᱚᱱᱟ ᱪᱤᱠᱟᱹᱛᱮ ᱟᱯᱮ ᱠᱚᱴᱷᱮᱱ ᱫᱚᱥᱟᱨ ᱠᱷᱮᱞᱳᱰ ᱟᱨ ᱵᱟᱝ ᱱᱚᱢᱵᱚᱨ 2 ᱨᱮ ᱩᱫᱩᱜ ᱥᱚᱫᱚᱨᱟᱭ ᱮᱱᱮᱡ ᱥᱮᱨᱮᱧ, ᱡᱟᱦᱟᱸ ᱱᱟᱦᱟᱜ ᱡᱩᱜᱽ ᱨᱮᱠᱚ ᱢᱮᱛᱟᱜᱟᱜ ᱠᱟᱱᱟ ᱟᱞᱵᱚᱢ ᱟᱨ ᱯᱷᱤᱞᱢᱥ᱾ ᱫᱚᱥᱟᱨ ᱥᱟᱯᱲᱟᱣ ᱯᱨᱳᱜᱨᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱡᱤᱣᱤ ᱨᱟᱲᱮᱡ᱾ ᱚᱱᱟ ᱛᱟᱭᱚᱢ ᱛᱮᱥᱟᱨ ᱥᱟᱯᱲᱟᱣ ᱯᱨᱳᱜᱨᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱫᱤᱥᱚᱢ ᱡᱟᱠᱟᱛ ᱨᱮᱭᱟᱜ ᱥᱟᱱᱟᱢ ᱠᱷᱚᱵᱚᱨ᱾ ᱱᱚᱢᱵᱚᱨ 3 ᱨᱮ ᱱᱚᱣᱟ ᱯᱨᱳᱜᱨᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱫᱤᱥᱚᱢ ᱠᱷᱚᱵᱚᱨ᱾ ᱵᱚᱭᱦᱟ ᱠᱚ, ᱨᱮᱰ ᱟᱭ ᱪᱮᱱᱮᱞ ᱦᱤᱡᱩᱜ ᱠᱟᱱ ᱫᱤᱱ ᱨᱮ ᱠᱩᱠᱢᱩᱭ ᱧᱮᱞ ᱟᱠᱟᱫᱼᱟᱭ ᱡᱮ ᱟᱜᱟᱢ ᱵᱷᱚᱵᱤᱥᱥᱚᱛ ᱨᱮ ᱯᱮᱭᱟ ᱵᱷᱟᱥᱟ ᱛᱮ ᱯᱨᱳᱜᱨᱟᱢ ᱮ ᱩᱫᱩᱜᱟᱭ᱾ ᱢᱟᱲᱟᱝ ᱨᱮ ᱥᱟᱱᱛᱟᱲᱤ, ᱫᱚᱥᱟᱨ ᱨᱮ ᱦᱤᱱᱫᱤ ᱟᱨ ᱛᱮᱥᱟᱨ ᱨᱮ ᱤᱝᱞᱤᱥ ᱢᱮᱱᱛᱮ ᱪᱷᱟᱹᱴᱭᱟᱹᱨ ᱥᱟᱹᱜᱩᱱ ᱟᱠᱟᱫᱼᱟᱭ᱾ ᱟᱨᱦᱚᱸ ᱵᱷᱚᱵᱤᱥᱥᱚᱛ ᱨᱮ ᱟᱵᱚ ᱱᱩᱭ ᱨᱮᱰ ᱟᱭ ᱪᱮᱱᱮᱞ ᱚᱞᱚᱜ ᱯᱟᱲᱦᱟᱣ ᱨᱮᱭᱟᱜ ᱯᱨᱳᱜᱨᱟᱢ ᱦᱚᱸ ᱥᱟᱯᱲᱟᱣᱟᱭ ᱢᱮᱱᱛᱮ ᱩᱭᱦᱟᱹᱨ ᱟᱠᱟᱫᱼᱟᱭ᱾ ᱱᱚᱣᱟ 4 ᱱᱚᱢᱵᱚᱨ ᱯᱨᱳᱜᱨᱟᱢ ᱫᱚ ᱦᱩᱭᱩᱜ ᱠᱟᱱᱟ ᱠᱟᱹᱴᱤᱡ ᱠᱟᱹᱴᱤᱡ ᱚᱞᱚᱜ ᱜᱤᱫᱽᱨᱟᱹ ᱠᱚ ᱵᱟᱠᱷᱨᱟ᱾ ᱱᱚᱣᱟ ᱯᱨᱳᱜᱨᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱠᱷᱱᱟᱹᱛ᱾ ᱵᱚᱭᱦᱟ ᱟᱨ ᱵᱩᱦᱤᱱ ᱠᱚ, ᱡᱚᱛᱚ ᱦᱚᱲ ᱵᱚᱱ ᱵᱟᱰᱟᱭ ᱡᱚᱝ ᱠᱟᱱ ᱜᱮᱭᱟ, ᱱᱟᱦᱟᱜ ᱡᱩᱜᱽ ᱨᱮ ᱤᱝᱞᱤᱥ ᱵᱷᱟᱥᱟ ᱛᱤᱱᱟᱹᱜ ᱫᱚᱨᱠᱟᱨᱟᱱ ᱵᱷᱟᱥᱟ ᱠᱟᱱᱟ᱾ ᱟᱫᱚ ᱱᱚᱣᱟ ᱥᱤᱠᱷᱱᱟᱹᱛ ᱯᱨᱳᱜᱨᱟᱢ ᱨᱮᱫᱚ ᱠᱟᱹᱴᱤᱡ ᱠᱟᱹᱴᱤᱡ ᱚᱞᱚᱜ ᱜᱤᱫᱽᱨᱟᱹ ᱠᱚ ᱵᱟᱠᱷᱨᱟ ᱴᱨᱟᱱᱥᱞᱮᱥᱚᱱ, ᱜᱨᱟᱢᱟᱨ ᱟᱨ ᱴᱮᱱᱥ ᱪᱟᱨᱴ ᱩᱯᱨᱮ ᱢᱤᱫ ᱛᱷᱩᱛᱤ ᱫᱚᱦᱚᱭᱟᱭ᱾ ᱢᱟ ᱛᱚᱵᱮ ᱱᱚᱣᱟ ᱠᱚ ᱡᱮᱛᱮ ᱞᱤᱧ ᱞᱟᱹᱭ ᱠᱮᱜᱼᱟ᱾ ᱢᱩᱪᱟᱹᱫ ᱨᱮ ᱥᱟᱱᱟᱢ ᱠᱚᱴᱷᱮᱱ ᱱᱮᱣᱛᱟ ᱟᱨ ᱱᱮᱦᱚᱨ ᱛᱟᱦᱮᱸᱭᱮᱱᱟ ᱡᱮ ᱡᱟᱦᱟᱸᱭ ᱨᱩᱥᱤᱠᱟ ᱵᱚᱭᱦᱟ ᱟᱨ ᱵᱩᱦᱤᱱ ᱠᱚ ᱱᱚᱣᱟ ᱨᱮᱰ ᱟᱭ ᱪᱮᱱᱮᱞ ᱨᱮ ᱥᱮᱞᱮᱫᱚᱜ ᱥᱟᱱᱟ ᱵᱚᱱᱟ, ᱮᱱᱠᱷᱟᱱ ᱰᱮᱥᱠᱨᱤᱯᱥᱚᱱ ᱵᱚᱠᱥ ᱨᱮ ᱯᱷᱳᱱ ᱱᱚᱢᱵᱚᱨ ᱨᱮ ᱡᱳᱜᱟᱡᱳᱜᱽ ᱵᱚᱱ ᱫᱚᱦᱚᱭᱟ᱾ ᱢᱩᱪᱟᱹᱫ ᱵᱮᱲᱟ ᱨᱮ ᱥᱟᱱᱟᱢ ᱠᱚᱴᱷᱮᱱ ᱤᱧ ᱱᱮᱦᱚᱨᱚᱜ ᱠᱟᱱᱟ, ᱦᱩᱰᱤᱧ ᱦᱚᱲ ᱢᱟᱨᱟᱝ ᱢᱟᱨᱟᱝ ᱠᱟᱛᱷᱟ ᱢᱮᱱ ᱜᱚᱫ ᱟᱠᱟᱫᱟᱹᱧ, ᱯᱟᱪᱷᱮ ᱚᱠᱟ ᱠᱚᱨᱮ ᱵᱷᱩᱞ ᱪᱩᱠ ᱟᱨ ᱵᱟᱝ ᱦᱟᱲᱟᱜ ᱵᱚᱪᱚᱫ ᱛᱟᱦᱮᱱ ᱠᱷᱟᱱ ᱥᱟᱱᱟᱢ ᱠᱚᱜᱮ ᱤᱠᱟᱹ ᱠᱟᱹᱧᱟ ᱯᱮ᱾ ᱱᱚᱣᱟ ᱠᱚ ᱢᱮᱱ ᱠᱟᱛᱮ ᱢᱩᱪᱟᱹᱫ ᱨᱮ ᱢᱟ ᱛᱚᱵᱮ ᱱᱚᱰᱮ ᱜᱮᱞᱤᱧ ᱰᱩᱜᱤᱭᱮᱜᱼᱟ᱾ ᱟᱹᱞᱤᱧ ᱜᱮ ᱨᱟᱭᱢᱚᱛᱤ ᱥᱚᱨᱮᱱ, ᱟᱯᱮ ᱠᱚᱴᱷᱮᱱ ᱵᱤᱫᱟᱹᱭ ᱡᱚᱦᱟᱨ᱾